ᱫᱚ᱾ ᱠᱷᱟᱣ, ᱠᱷᱟᱣ, ᱠᱷᱟᱣ᱾ ᱮ ᱵᱤᱴᱤ᱾ हमको टेंडो नहीं होगा। ᱛᱚ ᱜᱟᱛᱮ ᱠᱚ, ᱱᱤᱛᱚᱜ ᱟᱹᱭᱩᱵ ᱵᱮᱞᱟ 7 ᱵᱟᱡᱮ ᱴᱟᱭᱤᱢ ᱠᱟᱱᱟ᱾ ᱟᱫᱚ ᱫᱩᱫᱷ ᱥᱟᱨᱮᱡ ᱠᱟᱱᱟ, ᱟᱫᱚ ᱫᱩᱫᱷ ᱤᱧ ᱞᱚᱞᱚ ᱠᱮᱫᱟ ᱟᱨ ᱵᱟᱹᱵᱩᱧ ᱡᱚᱢ ᱦᱚᱪᱚᱭᱮᱫᱮ ᱠᱟᱱᱟ ᱪᱟᱰᱚ ᱠᱟᱛᱮ᱾ और ये टाइम है। ᱚᱯᱷ ᱦᱚ ᱜᱮᱭᱟ᱾ ᱟᱨ ᱱᱚᱣᱟ ᱤᱱᱠᱟᱛᱮ ᱵᱟᱭ ᱡᱚᱢᱟ, ᱫᱩᱫᱷ ᱵᱟᱭ ᱧᱩᱭᱟ, ᱟᱫᱚ ᱱᱚᱣᱟ ᱵᱨᱮᱰ ᱪᱟᱰᱚ ᱠᱟᱛᱮ ᱡᱚᱢ ᱦᱚᱪᱚᱭᱮᱫᱮ ᱠᱟᱱᱟ᱾ ᱵᱤᱴᱤ ᱫᱚ ᱱᱚᱝᱠᱟ ᱪᱩᱴᱩᱡᱟ᱾ सब लोग देख रहे हैं, वीडियो बना रही हूँ। करने दो, करने दो, तो तुमको मेरा वाला देंगे। इसमें चाडो करो, इसमें। हाँ, इसमें डुबा। तुम तो अच्छा। तो ये वाला देंगे ना बेटी, थोड़ा फिर एक हाथ डुबा कर ऐसे चाट रही है, नहीं रो। ए बेटी, इस साइड, इस साइड, यहाँ, आ जा। ये वाला लो, लो, ये तो भैया करने। आ जा। थोड़ा उधर रखो। देखो, हम वीडियो में, थोड़ा उधर हो जा, वीडियो में ही आ रहे हैं हम दोनों ना, थोड़ा उधर हो जा। और थोड़ा, थोड़ा। तुम ना करती है ना। लो। लो। ᱵᱤᱴᱤ ᱫᱚ ᱛᱤᱨᱮ ᱪᱟᱰᱚᱭᱮᱫᱟ ᱟᱨ ᱤᱭᱟᱹᱭᱮᱫᱟ᱾ ᱚᱱᱟᱧ ᱵᱷᱤᱰᱤᱭᱳᱧ ᱥᱩᱴ ᱫᱟ ᱵᱚᱞᱮ ᱛᱷᱚᱲᱟ ᱜᱟᱱ ᱫᱚ᱾ ᱚᱱᱟ ᱦᱤᱥᱟᱹᱵ ᱛᱮᱧ ᱫᱚᱦᱚ ᱟᱠᱟᱫ ᱛᱟᱦᱮᱱᱟ᱾ ᱱᱩᱭ ᱢᱟ ᱪᱤᱠᱟᱹᱜ ᱠᱟᱱ ᱪᱚ, ᱱᱚᱣᱟ ᱟᱹᱰᱤ ᱱᱟ ᱢᱤᱫᱴᱮᱡ ᱵᱟᱭ ᱧᱮᱞ ᱧᱟᱢᱚᱜ ᱠᱟᱱᱟ᱾ ᱛᱷᱚᱲᱟ ᱦᱟᱱᱛᱮ ᱧᱚᱜ ᱢᱤᱫᱴᱮᱡ, ᱛᱷᱚᱲᱟ ᱩᱫᱩᱜ ᱨᱮ᱾ आ बेटी, थोड़ा इधर आ। आ जा, यहाँ आ। चलो, चलो। हाँ, हाँ, ठीक, ठीक। ᱚᱱᱮ ᱚᱱᱠᱟᱭ ᱪᱟᱰᱚᱭᱮᱫᱟ ᱟᱨ ᱤᱧ ᱚᱱᱮ ᱚᱱᱠᱟᱭᱮᱫᱟ᱾ ᱯᱤᱭᱳ ᱵᱤᱴᱤ, ᱯᱤᱭᱳ, ᱯᱤᱭᱳ᱾ ᱞᱚ, ᱯᱤᱞᱟᱭ ᱢᱮ, ᱞᱚ, ᱯᱤᱭᱳ᱾ ᱞᱚ᱾ अच्छा, सॉरी बेटा। ठीक, सॉरी। I love you. ᱴᱚᱠᱚ ᱵᱤᱴᱤ ᱠᱚ ᱫᱚ ᱪᱩᱢᱟ ᱫᱤᱭᱮ᱾ ᱛᱚ ᱚᱱᱟᱜᱮ᱾ ᱛᱚ ᱜᱟᱛᱮ ᱠᱚ, ᱪᱷᱟᱹᱛ ᱞᱮ ᱪᱟᱞᱟᱣ ᱠᱟᱱ ᱛᱟᱦᱮᱱᱟ, ᱟᱫᱚ ᱚᱸᱰᱮ ᱠᱷᱚᱱ ᱦᱮᱡ ᱠᱟᱛᱮ ᱟᱫᱚᱧ ᱢᱮᱱᱫᱟ ᱛᱷᱚᱲᱟ ᱜᱟᱱ ᱫᱩᱫᱷ ᱦᱮᱱᱟᱜᱼᱟ, ᱫᱩᱫᱷᱤᱧ ᱜᱚᱨᱚᱢ ᱠᱟᱛᱮ ᱤᱧ ᱧᱩ ᱦᱚᱪᱚᱭᱟ, ᱟᱨ ᱵᱨᱮᱰ ᱢᱮᱱᱟᱜᱼᱟ, ᱜᱟᱯᱟ ᱛᱮ ᱱᱚᱣᱟ ᱵᱨᱮᱰ ᱵᱟᱥᱠᱮᱜᱼᱟ ᱪᱮᱠᱟ, ᱮᱭᱥᱮ ᱫᱚ ᱵᱟᱝ ᱵᱟᱥᱠᱮᱜᱼᱟ, ᱯᱷᱨᱤᱡᱽ ᱨᱮᱜᱮᱧ ᱫᱚᱦᱚ ᱠᱟᱜᱼᱟ ᱵᱚᱞᱮ᱾ ᱟᱫᱚ ᱛᱚᱣᱟ ᱠᱚ ᱥᱟᱨᱮᱡ ᱠᱟᱱᱟ, ᱛᱚ ᱵᱟᱹᱵᱩ ᱤᱱᱠᱟᱛᱮ ᱵᱟᱭ ᱧᱩᱭᱮᱫ ᱠᱟᱱᱟ᱾ खत्म, हाँ तो खत्म होने दो, कल तक में ये बासी हो जाएगा, इसीलिए आज खत्म कर दो। ᱟᱫᱚ ᱚᱱᱟᱛᱮ ᱫᱩᱫᱷᱤᱧ ᱞᱚᱞᱚ ᱠᱮᱫᱟ, ᱚᱱᱟ ᱫᱩᱫᱷ ᱥᱚᱸᱜᱮᱧ ᱧᱩ ᱦᱚᱪᱚᱭᱮᱫᱮ ᱠᱟᱱᱟ᱾ ᱮ, गिरेगी, गिराएगी। ᱟᱨ ᱵᱤᱴᱤ ᱦᱚᱸᱧ ᱧᱮᱞᱮ ᱠᱟᱱᱟ, ᱡᱚᱢᱮᱫ ᱠᱟᱱᱟ, ᱛᱤ ᱪᱟᱰᱚ ᱠᱟᱛᱮ ᱮ ᱤᱭᱟᱹᱭᱮᱫᱟ, ᱥᱤᱲᱩᱵ ᱮᱫ ᱠᱟᱱᱟ ᱩᱱᱤ᱾ ऐसे नहीं बिटी, लो, पियो। तो ऐसे पीती है, ऐसे थोड़ी पीते हैं बेटी। एक तो पीते थे। ᱵᱟᱭ ᱵᱟᱲᱟᱭ ᱠᱷᱟᱱ ᱧᱩ ᱦᱚᱸ ᱱᱚᱜᱼᱚᱭ᱾ ᱢᱟ, लो बेटा, आधी कर दे, तुमको दे देते हैं। तुमको तो। हाँ, लो, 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 लो। ᱪᱮᱫ ᱞᱮᱠᱟ ᱟᱫᱚ ᱩᱱᱤ ᱫᱚ ᱰᱩᱵᱟᱹ ᱨᱮ ᱚᱱᱠᱟᱭ ᱫᱟ, ᱩᱱᱤ ᱢᱟ ᱧᱮᱞ ᱯᱮ ᱜᱟᱛᱮ ᱠᱚ, ᱚᱱᱮ ᱚᱱᱠᱟᱭ ᱡᱚᱢ ᱫᱟ᱾ ᱢᱟᱹᱭᱞᱟᱹ ᱪᱟᱵᱟᱜᱼᱟ ᱦᱟᱸᱜ ᱱᱚᱣᱟ ᱫᱚ᱾ ᱟᱫᱚ ᱦᱚᱸᱜᱼᱚᱭ ᱱᱚᱝᱠᱟᱭ ᱡᱚᱢᱟ, ᱟᱫᱚ ᱱᱚᱣᱟ ᱠᱤᱪᱨᱤᱡ ᱟᱨᱦᱚᱸ ᱛᱩᱫ ᱛᱟᱭ ᱢᱮ, ᱵᱚᱫᱚᱞᱮ᱾ ᱚᱱᱮ ᱚᱱᱠᱟ ᱠᱟᱛᱮ ᱜᱮ ᱠᱤᱪᱨᱤᱡ ᱫᱚ ᱟᱭᱢᱟ ᱰᱷᱮᱨ᱾ मम्मी कितना बेटी, मम्मी कितनी थक जाएगी, तुमसे नहीं बर्तन लेने, नदी में फेंक देंगे। ऐसे नहीं बोलो। हाँ, पियो, पियो, उठा, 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 उठा। हाँ, उठा। गरम है? नहीं, गरम नहीं है, लो। गरम नहीं है? अच्छा लगा? अच्छा लगा, वही तो बोल रहे हैं। माँ। ᱦᱤᱨᱤᱡ ᱠᱮᱫ ᱜᱮᱭᱟᱭ ᱵᱚᱞᱮ, ᱜᱤᱫᱽᱨᱟᱹ ᱵᱚᱞᱮ ᱮᱠᱫᱚᱢ ᱛᱮ ᱵᱟᱭ ᱵᱩᱡᱷᱟᱹᱣᱟ ᱵᱚᱞᱮ, ᱟᱡ ᱛᱮ᱾ तुम क्या करती है? गिलाई ना। ᱚᱱᱮ ᱚᱱᱠᱟ ᱞᱮ ᱡᱚᱢ ᱠᱮᱫᱟ ᱜᱟᱛᱮ ᱠᱚ᱾ ᱟᱨ ᱱᱤᱛᱚᱜ ᱪᱟᱨᱡᱽ ᱨᱤᱧ ᱞᱟᱜᱟᱣ ᱠᱟᱜ ᱞᱮᱜᱮ, ᱵᱮᱴᱨᱤ ᱦᱚᱸ ᱪᱟᱵᱟᱣ ᱠᱟᱱᱟ, ᱵᱟᱹᱱᱩᱜᱼᱟ ᱵᱮᱴᱨᱤ ᱦᱚᱸ ᱪᱟᱨᱡᱽ᱾ ᱜᱟᱛᱮ ᱠᱚ, ᱱᱤᱛᱚᱜ ᱤᱧ ᱠᱟᱹᱢᱤ ᱥᱟᱹᱛ ᱵᱟᱲᱟ ᱠᱮᱫᱟ, ᱧᱤᱫᱟᱹᱭᱮᱱᱟ, 9 ᱵᱟᱡᱮ ᱠᱷᱚᱡ ᱯᱟᱨᱚᱢ ᱱᱟ᱾ ᱦᱟᱱᱮ ᱦᱟᱸᱰᱮ ᱜᱷᱟᱹᱲᱤ ᱧᱮᱞ ᱧᱟᱢ ᱫᱟᱲᱮᱭᱟᱜ ᱠᱟᱱ ᱠᱷᱟᱡ ᱯᱮ, 9 ᱵᱟᱡᱮ ᱠᱷᱚᱡ ᱯᱟᱨᱚᱢ ᱱᱟ᱾ ᱟᱨ ᱟᱹᱭᱩᱵ ᱵᱮᱞᱟ ᱚᱱᱮ ᱡᱚᱢ ᱵᱟᱲᱟ ᱠᱮᱫᱟ ᱠᱤᱱ ᱫᱩᱫᱷ ᱟᱨ ᱛᱮ ᱜᱤᱫᱽᱨᱟᱹᱭ ᱵᱮᱨᱮᱫ ᱮᱱ ᱛᱤᱧᱟᱹ, ᱮᱱᱛᱮ ᱨᱚᱲᱮᱫ ᱠᱟᱱ ᱛᱟᱦᱮᱱᱟ᱾ ᱟᱹᱭᱩᱵ ᱵᱮᱞᱟ ᱚᱱᱮ ᱠᱤᱱ ᱡᱚᱢ ᱵᱟᱲᱟ ᱠᱮᱫᱟ ᱫᱩᱫᱷ ᱨᱚᱴᱤ᱾ ᱟᱨ ᱡᱟᱹᱯᱤᱫ ᱠᱮᱫᱟᱭ ᱵᱟᱹᱵᱩ, ᱟᱨ ᱠᱤᱪᱮᱱ ᱨᱮᱭᱟᱜ ᱡᱚᱛᱚ ᱠᱟᱹᱢᱤᱧ ᱥᱟᱹᱛ ᱠᱮᱫᱟ᱾ ᱡᱚᱛᱚ ᱠᱟᱹᱢᱤ ᱥᱟᱹᱛ ᱪᱟᱵᱟ ᱠᱮᱫᱟ ᱠᱤᱪᱮᱱ ᱨᱮᱭᱟᱜ᱾ ᱟᱨ ᱱᱤᱛᱚᱜ ᱫᱚ ᱵᱤᱴᱤ ᱵᱮᱨᱮᱫ ᱮᱱ ᱛᱤᱧᱟᱹ᱾ ᱡᱟᱹᱯᱤᱫ ᱩᱫᱽᱜᱟᱹᱨ ᱞᱟᱸᱜᱟᱣ ᱠᱟᱱᱟ ᱜᱤᱫᱽᱨᱟᱹ ᱢᱟ᱾ ᱡᱟᱹᱯᱤᱫ ᱠᱮᱫᱟ ᱠᱤᱱ᱾ ᱪᱚᱞᱚᱧ ᱡᱟᱹᱯᱤᱫ ᱠᱟᱭ ᱞᱟᱹᱜᱤᱫ ᱛᱚᱵᱮ᱾ क्या बोल दिए गलत हम, बोलो? क्या बोले हम? तो हम बाप ही बोले ना, क्या बोले? तुम्हारा बाप के पास जाओ तुम। बाप नहीं बोलेंगे? देखो, तुम्हारा वीडियो बनाए और तुम्हारा बाप को भेज देंगे। ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱚᱜ ᱠᱟᱹᱱᱟᱹᱧ ᱟᱯᱮ ᱦᱚᱸᱯᱮ ᱢᱚᱡᱽ ᱜᱮᱭᱟ᱾ ᱛᱮᱦᱮᱧᱟᱜ ᱱᱚᱣᱟ ᱵᱞᱚᱜᱽ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱦᱚᱞᱟᱱᱟᱜ ᱵᱷᱤᱰᱤᱭᱳᱧ ᱠᱚᱱᱴᱤᱱᱤᱭᱩ ᱠᱟᱱᱟ᱾ ᱦᱚᱞᱟ ᱧᱤᱫᱟᱹ ᱟᱹᱰᱤ ᱧᱤᱫᱟᱹᱭᱮᱱᱟ, ᱵᱤᱴᱤ ᱛᱟᱹᱠᱤᱱ ᱡᱟᱹᱯᱤᱫ ᱠᱟᱜ ᱠᱤᱱ ᱠᱟᱱ ᱛᱟᱦᱮᱱᱟ, ᱤᱥᱠᱮ ᱵᱟᱫᱽ ᱜᱮ ᱤᱱᱟᱹ ᱵᱤᱪ ᱨᱮᱜᱮ ᱵᱮᱨᱮᱫ ᱮᱱᱟᱭ᱾ ᱟᱨ ᱛᱚ ᱟᱨ ᱛᱮᱦᱮᱧ ᱡᱟᱹᱯᱤᱫ ᱠᱮᱫᱟ, ᱮᱱᱠᱷᱟᱱ ᱡᱟᱹᱯᱤᱫ ᱡᱟᱹᱯᱤᱫ ᱜᱮ ᱛᱚ ᱛᱮᱦᱮᱧ ᱥᱮᱛᱟᱜ ᱨᱮ ᱵᱮᱨᱮᱫ ᱠᱟᱛᱮ ᱫᱚ ᱱᱤᱛᱚᱜ ᱜᱮ ᱱᱚᱜᱼᱚᱭ ᱵᱞᱚᱜᱽ ᱥᱴᱟᱨᱴ ᱮᱫ ᱠᱟᱹᱱᱟᱹᱧ᱾ ᱦᱚᱞᱟᱱᱟᱜ ᱨᱮᱜᱮᱧ ᱠᱚᱱᱴᱤᱱᱤᱭᱩ ᱮᱫ ᱠᱟᱱᱟ᱾ ᱟᱨ ᱰᱟᱹᱵᱽᱨᱟᱹ ᱠᱮᱫ ᱠᱤᱱᱟᱹᱧ ᱜᱤᱫᱽᱨᱟᱹ, ᱵᱟᱱᱟᱨ ᱜᱤᱫᱽᱨᱟᱹᱧ ᱰᱟᱹᱵᱽᱨᱟᱹ ᱠᱮᱫ ᱠᱤᱱᱟ ᱜᱟᱛᱮ ᱠᱚ᱾ ᱦᱚᱞᱟᱱᱚᱜ ᱵᱟᱹᱧ ᱰᱟᱹᱵᱽᱨᱟᱹ ᱞᱮᱫ ᱠᱤᱱᱟ, ᱦᱚᱞᱟ ᱠᱷᱟᱹᱞᱤ ᱤᱧ ᱢᱚᱛᱚᱧ ᱰᱟᱹᱵᱽᱨᱟᱹ ᱞᱮᱱᱟ᱾ ᱦᱚᱞᱟ ᱢᱟ ᱚᱱᱮ ᱚᱱᱠᱟ ᱵᱟᱡᱟᱨ ᱛᱮᱞᱮ ᱪᱟᱞᱟᱣ ᱵᱟᱲᱟᱭᱮᱱᱟ, ᱚᱱᱮ ᱚᱱᱠᱟ ᱠᱚᱥᱴᱚ ᱢᱚᱥᱴᱚ ᱠᱟᱛᱮ ᱜᱮ ᱚᱱᱮ ᱚᱱᱠᱟ ᱫᱤᱱ ᱞᱮ ᱜᱩᱡᱽᱨᱟᱹᱣ ᱠᱮᱫᱟ᱾ ᱛᱚ ᱟᱹᱭᱩᱵ ᱵᱮᱞᱟ ᱚᱱᱟ ᱨᱮᱜᱮᱧ ᱫᱚᱲᱦᱟ ᱠᱮᱫᱟ, ᱤᱥᱠᱮ ᱵᱟᱫ ᱟᱹᱭᱩᱵ ᱫᱚ ᱧᱤᱫᱟᱹᱭᱮᱱᱟ, ᱛᱚ ᱡᱟᱹᱯᱤᱫ ᱠᱮᱫᱟᱞᱮ᱾ ᱥᱚ ᱛᱮᱦᱮᱧ ᱥᱮᱛᱟᱜ ᱫᱚᱧ ᱰᱟᱹᱵᱽᱨᱟᱹ ᱠᱮᱫ ᱠᱤᱱᱟ ᱵᱟᱱᱟᱨ ᱜᱤᱫᱽᱨᱟᱹ ᱜᱟᱛᱮ ᱠᱚ, ᱟᱨ ᱠᱤᱪᱨᱤᱡ ᱟᱭᱢᱟ ᱫᱤᱱ ᱠᱷᱚᱱ ᱥᱚᱨᱚᱯ ᱨᱮ ᱛᱟᱦᱮᱸ ᱠᱟᱱ ᱛᱤᱧᱟᱹ, ᱚᱱᱟᱧ ᱥᱟᱯᱷᱟ ᱠᱮᱫᱟ᱾ ᱱᱩᱠᱤᱱ ᱴᱟᱵ ᱨᱮᱧ ᱵᱷᱚᱨᱟᱣ ᱟᱠᱟᱫ ᱠᱤᱱᱟ, ᱟᱨ ᱰᱟᱹᱵᱽᱨᱟᱹᱭᱮᱫ ᱠᱤᱱᱟᱹᱧ ᱱᱟᱦᱟᱜ᱾ ᱛᱚ ᱩᱱ ᱥᱚᱢᱚᱭ ᱨᱮ ᱴᱟᱵ ᱨᱮ ᱞᱚᱞᱚ ᱫᱟᱜ ᱤᱧ ᱫᱚᱦᱚ ᱠᱮᱫᱟ, ᱵᱷᱚᱨᱟᱣ ᱠᱮᱫᱟᱹᱧ, ᱟᱨ ᱚᱱᱟ ᱨᱮ ᱵᱟᱱᱟᱨ ᱜᱤᱫᱽᱨᱟᱹ ᱠᱤᱱ ᱵᱚᱞᱚᱭᱮᱱᱟ, ᱛᱚ ᱜᱟᱛᱮᱜ ᱠᱟᱱ ᱛᱟᱦᱮᱱᱟ ᱠᱤᱱ᱾ ᱤᱱᱟᱹ ᱵᱤᱪ ᱨᱮᱜᱮ ᱤᱧ ᱫᱚ ᱟᱭᱢᱟ ᱰᱷᱮᱨ ᱠᱤᱪᱨᱤᱡ ᱛᱟᱦᱮᱸ ᱠᱟᱱᱟ, ᱚᱱᱟᱧ ᱥᱟᱯᱷᱟᱭᱮᱫ ᱠᱟᱱᱟ᱾ ᱱᱩᱠᱤᱱ ᱫᱚ ᱴᱟᱵ ᱨᱮᱜᱮ ᱠᱤᱱ ᱜᱟᱛᱮᱜ ᱠᱟᱱᱟ ᱱᱟᱦᱟᱜ ᱫᱟᱜ ᱨᱮ, ᱩᱨᱜᱩᱢ ᱫᱟᱜ ᱨᱮ᱾ ᱨᱮᱭᱟᱲ ᱛᱷᱚᱲᱟ ᱠᱚᱢ, ᱨᱮᱭᱟᱲ ᱠᱚᱢ ᱮᱱ ᱛᱮ ᱫᱚ ᱴᱷᱤᱠ ᱜᱮᱭᱟ᱾ ᱟᱨ ᱚᱱᱟ ᱠᱤᱪᱨᱤᱡ ᱠᱚ ᱟᱹᱰᱤ ᱜᱷᱟᱹᱲᱤᱡ ᱤᱧ ᱪᱚᱠᱚᱡ ᱫᱟᱹᱧ, ᱥᱟᱯᱷᱟᱭ ᱫᱟᱹᱧ, ᱵᱚᱦᱚᱭ ᱫᱟᱹᱧ, ᱵᱚᱰᱚᱡ ᱠᱤᱫᱟᱹᱧ᱾ ᱩᱱ ᱦᱟᱹᱵᱤᱡ ᱩᱱᱠᱤᱱ ᱫᱚ ᱴᱟᱵ ᱫᱟᱜ ᱨᱮᱠᱤᱱ ᱵᱚᱞᱚ ᱟᱠᱟᱱ ᱛᱟᱦᱮᱱᱟ ᱜᱟᱛᱮ ᱠᱚ᱾ ᱟᱨ ᱱᱤᱛᱚᱜ ᱫᱚ ᱤᱥᱠᱮ ᱵᱟᱫ ᱢᱤᱫ ᱜᱷᱟᱹᱲᱤᱡ ᱤᱧ ᱡᱟᱹᱯᱤᱫ ᱠᱟᱹᱠᱤᱱ ᱨᱮᱭᱟᱜ ᱤᱧ ᱠᱳᱥᱤᱥᱮᱫ ᱠᱟᱱ ᱛᱟᱦᱮᱱᱟ, ᱛᱚ ᱤᱱᱟᱹ ᱵᱤᱪ ᱨᱮ ᱯᱷᱳᱱ ᱦᱮᱡ ᱮᱱᱟ ᱟᱡ ᱫᱤᱫᱤᱭᱟᱜ, ᱯᱷᱟᱹᱜᱩᱣᱟᱹ ᱨᱮ ᱵᱟᱯᱮ ᱦᱤᱡᱩᱜᱼᱟ ᱪᱤᱠᱟᱹᱜᱼᱟ, ᱚᱱᱟ ᱠᱟᱛᱷᱟ ᱨᱮᱱᱟᱜ ᱛᱮ᱾ ᱛᱚ ᱵᱤᱴᱤ ᱫᱚ ᱵᱟᱭ ᱡᱟᱹᱯᱤᱫ ᱞᱮᱫᱟ, ᱵᱮᱨᱮᱫ ᱮᱱᱟ᱾ ᱟᱨ ᱱᱤᱛᱚᱜ ᱫᱚ ᱪᱷᱟᱹᱛ ᱨᱮ, ᱪᱷᱟᱹᱛ ᱨᱮᱧ ᱢᱮᱱᱮᱫ ᱠᱟᱱ, ᱱᱤᱛᱚᱜ ᱫᱚ ᱩᱱᱠᱤᱱ ᱦᱟᱸᱰᱮ ᱠᱤᱱ ᱫᱩᱲᱩᱵ ᱠᱟᱱᱟ, ᱜᱟᱛᱮᱜ ᱠᱟᱱᱟ ᱠᱤᱱ, ᱠᱤᱪᱨᱤᱡ ᱠᱚᱧ ᱦᱚᱨᱚᱜ ᱟᱜ ᱠᱟᱱᱟ, ᱵᱟᱱᱟᱨ ᱜᱤᱫᱽᱨᱟᱹᱧ ᱢᱟᱹᱞᱤᱥ ᱠᱮᱫ ᱠᱤᱱᱟ, ᱵᱤᱴᱤᱧ ᱢᱟᱹᱞᱤᱥ ᱠᱮᱫᱮᱭᱟ, ᱵᱟᱹᱵᱩ ᱥᱩᱱᱩᱢ ᱠᱚᱧ ᱚᱡᱚᱜ ᱟᱫᱮ ᱛᱮ ᱛᱮᱭᱟ ᱠᱚᱧ ᱤᱥᱠᱤᱨ ᱵᱟᱲᱟ ᱠᱮᱫᱮ ᱛᱮ ᱩᱱᱤ ᱫᱚ ᱟᱹᱰᱤ ᱢᱚᱡᱽ ᱟᱹᱭᱠᱟᱹᱜ ᱠᱟᱱᱟ, ᱢᱟᱡᱟ ᱟᱨ ᱦᱟᱭ ᱢᱟᱹᱢᱤ᱾ ᱚᱱᱠᱟ ᱠᱟᱛᱮ ᱟᱫᱚ ᱩᱱᱠᱤᱱ ᱫᱚᱠᱤᱱ ᱜᱟᱛᱮᱜ ᱠᱟᱱᱟ ᱜᱟᱛᱮ ᱠᱚ᱾ ᱟᱨ ᱱᱤᱛᱚᱜ ᱫᱚ ᱥᱚᱢᱚᱭ ᱫᱚ ᱦᱩᱭᱩᱜ ᱠᱟᱱᱟ 12 ᱵᱟᱡᱮ ᱮᱱᱟ᱾ ᱦᱟᱱᱮ ᱦᱟᱸᱰᱮ ᱦᱟᱸᱰᱮ ᱜᱟᱹᱰᱤ ᱯᱮ ᱧᱮᱞ ᱫᱟᱲᱮᱭᱟᱜ ᱠᱟᱱᱟ, ᱚᱱᱮ ᱪᱚᱴ ᱨᱮ᱾ ᱥᱚᱢᱚᱭ ᱫᱚ ᱟᱭᱢᱟ ᱜᱮ ᱦᱩᱭᱱᱟ, 12 ᱵᱟᱡᱮ ᱮᱱᱟ, ᱟᱹᱣᱨᱤᱧ ᱫᱟᱠᱟᱭᱟ, ᱠᱷᱟᱹᱞᱤ ᱱᱟᱥᱛᱟ ᱟᱠᱟᱱᱟ᱾ ᱦᱮᱸ, ᱴᱷᱤᱠ᱾ ᱟᱨ ᱠᱤᱪᱨᱤᱡ ᱠᱚᱫᱚᱧ ᱥᱟᱯᱷᱟ ᱟᱠᱟᱫ, ᱪᱷᱟᱹᱛ ᱵᱟᱹᱧ ᱤᱫᱤ ᱟᱠᱟᱫ ᱜᱟᱛᱮ ᱠᱚ᱾ ᱟᱫᱚ ᱚᱱᱮ ᱚᱱᱠᱟ ᱡᱟᱦᱟᱱᱟᱜ ᱜᱮᱞᱮ ᱪᱮᱠᱟᱭᱮᱫ ᱠᱟᱱ, ᱚᱱᱮ ᱚᱱᱠᱟ ᱞᱮ ᱪᱮᱠᱟᱭᱮᱫ ᱠᱟᱱᱟ᱾ ᱟᱨ ᱠᱷᱟᱹᱞᱤ ᱱᱟᱥᱛᱟ ᱠᱟᱛᱮ ᱚᱱᱮ ᱚᱱᱠᱟ, ᱟᱨ ᱱᱚᱰᱮ ᱞᱮ ᱱᱟᱥᱛᱟᱭᱮᱱᱟ᱾ ᱦᱚᱸᱜᱼᱚᱭ ᱱᱚᱣᱟ ᱫᱚ ᱚᱱᱮ ᱚᱱᱠᱟ ᱵᱤᱞ ᱜᱮ ᱢᱮᱱᱟᱜ ᱛᱟᱞᱮᱭᱟ, ᱵᱟᱞᱮ ᱥᱟᱦᱟᱣ ᱟᱠᱟᱫ, ᱵᱟᱞᱮ ᱪᱮᱠᱟᱣ ᱟᱠᱟᱫ᱾ ᱟᱨ ᱵᱚᱨᱟ ᱨᱮ ᱵᱷᱚᱨᱟᱣ ᱠᱟᱛᱮ ᱠᱷᱮᱞᱳᱰ ᱤᱧ ᱵᱷᱚᱨᱟᱣ ᱟᱠᱟᱫ ᱛᱟᱦᱮᱱ, ᱫᱚᱦᱚ ᱟᱠᱟᱫ ᱛᱟᱦᱮᱱ᱾ ᱟᱫᱚ ᱱᱚᱣᱟ ᱨᱩᱢ ᱨᱮ ᱚᱱᱟ ᱡᱷᱚᱞᱟ ᱠᱚᱭ ᱪᱮᱠᱟᱣ ᱟᱠᱟᱫ ᱵᱟᱹᱵᱩ᱾ ᱟᱨ ᱦᱟᱱᱟ ᱠᱚᱱᱟ ᱨᱮ ᱱᱟᱦᱟᱜ ᱩᱵ ᱟᱠᱟᱜᱼᱟ, ᱢᱟᱹᱪᱷᱟᱹᱲᱫᱟᱹᱱᱤ ᱫᱚ ᱵᱟᱞᱮ ᱥᱟᱢᱴᱟᱣ ᱫᱟ, ᱚᱱᱠᱟ ᱜᱮ ᱢᱮᱱᱟᱜ ᱛᱟᱞᱮᱭᱟ ᱜᱟᱛᱮ ᱠᱚ᱾ ᱢᱟᱹᱪᱷᱟᱹᱲᱫᱟᱹᱱᱤ ᱦᱟᱱᱮ ᱠᱚ ᱟᱹᱣᱨᱤ ᱞᱮ ᱥᱟᱶᱦᱟᱭᱟ᱾ ᱟᱨ ᱱᱤᱛᱚᱜ ᱫᱟᱠᱟᱧ ᱪᱚᱸᱫᱟᱭᱟ᱾ ᱡᱚᱛᱚ ᱠᱷᱚᱡ ᱞᱟᱦᱟᱨᱮ ᱟᱨ ᱪᱷᱟᱹᱛ ᱤᱧ ᱢᱮᱱᱫᱟ ᱠᱤᱪᱨᱤᱡ ᱤᱧ ᱤᱫᱤ ᱦᱚᱴᱚ ᱠᱟᱜ, ᱱᱩᱠᱤᱱ ᱢᱤᱫ ᱜᱷᱟᱹᱲᱤᱡ ᱤᱧ ᱵᱟᱹᱜᱤ ᱦᱚᱴᱚ ᱠᱟᱱᱟ᱾ तुम दोनों यहीं रहो, छत हम कपड़ा ले जाएंगे, ठीक है बेटा? छत जाएंगे ना तुम तो गंदा हो जाएगा, फिर अभी तुमको नहलाए, बेटी को भी नहलाए, फिर गंदा हो जाएगा, इसीलिए तुम दोनों यहीं रहो, हाँ? ठीक है। यहीं रहो, मोबाइल देखो, बेटी को भी दिखाओ और मोबाइल से तुम दोनों खेलो, ठीक है? ᱯᱷᱩᱥᱞᱟ ᱨᱮ ᱢᱳᱵᱟᱭᱤᱞ ᱛᱮᱧ ᱵᱩᱞᱟᱹᱣᱮᱫ ᱠᱟᱱᱟ ᱜᱟᱛᱮ ᱠᱚ, ᱢᱮᱱᱟ ᱠᱚ ᱜᱤᱫᱽᱨᱟᱹ ᱢᱳᱵᱟᱭᱤᱞ ᱟᱞᱚᱢ ᱛᱷᱟᱢᱟᱣᱟᱭᱟ, ᱠᱷᱟᱡ ᱧᱮᱞ ᱦᱮᱣᱟ ᱠᱚ᱾ ᱟᱫᱚ ᱪᱮᱫ ᱮᱢ ᱢᱮᱱᱟ, ᱦᱚᱲ ᱵᱟᱹᱱᱩᱜ ᱠᱚᱣᱟ ᱛᱚ, ᱪᱮᱫ ᱞᱮᱠᱟᱛᱮ ᱩᱱᱠᱤᱱ ᱠᱤᱱ ᱛᱷᱤᱨᱚᱜ ᱠᱟᱱᱟ, ᱩᱱᱠᱤᱱ ᱠᱤᱱ ᱤᱭᱟᱹ ᱠᱟᱱᱟ, ᱚᱱᱟ ᱦᱤᱥᱟᱹᱵ ᱛᱮ ᱚᱱᱟ ᱢᱳᱵᱟᱭᱤᱞ ᱠᱤᱱ ᱧᱮᱞ ᱮᱫᱟ᱾ ᱟᱨ ᱤᱱᱟᱹᱛᱮ ᱤᱱᱟᱹ ᱵᱤᱪ ᱨᱮ ᱱᱤᱛᱚᱜ ᱠᱤᱪᱷᱩᱧ ᱛᱟᱥᱮ ᱦᱚᱴᱚ ᱠᱟᱜᱼᱟ ᱪᱷᱟᱹᱛ ᱨᱮ᱾ ᱟᱪᱪᱷᱟ, ᱛᱚᱵᱮ ᱱᱟᱦᱟᱜ ᱴᱷᱤᱠ ᱜᱮᱭᱟ, ᱛᱮᱦᱮᱧᱟᱜ ᱵᱞᱚᱜᱥ ᱫᱚ, ᱦᱚᱞᱟᱱᱟᱜ ᱵᱞᱚᱜᱥ ᱨᱮ ᱛᱮᱦᱮᱧ ᱱᱚᱣᱟ ᱫᱚᱧ ᱠᱚᱱᱴᱤᱱᱤᱭᱩ ᱠᱟᱱᱟ ᱜᱟᱛᱮ ᱠᱚ᱾ ᱪᱮᱫ? क्या हुआ? नहीं रो, नहीं रो। ᱟᱨ ᱢᱟᱹᱞᱤᱥ ᱥᱟᱯᱷᱟ ᱠᱮᱫᱮᱭᱟᱹᱧ ᱵᱤᱴᱤ ᱫᱚ ᱜᱟᱛᱮ ᱠᱚ, ᱢᱚᱡᱽ ᱜᱮ ᱢᱟᱹᱞᱤᱥ ᱥᱟᱯᱷᱟ ᱠᱮᱫᱮᱭᱟᱹᱧ᱾ ᱟᱨ ᱠᱤᱪᱨᱤᱡ ᱠᱚ ᱧᱮᱞ ᱫᱟ ᱛᱤᱸᱜᱩ ᱵᱟᱲᱟᱭᱮᱱᱟ, ᱪᱮᱫᱟᱜ ᱛᱤᱸᱜᱩ ᱠᱟᱱᱟ? ᱪᱷᱤᱪᱤ ᱪᱷᱤᱪᱤ ᱟᱹᱭᱠᱟᱹᱣ ᱫᱟ ᱥᱮ ᱪᱮᱫ? ᱟᱨ ᱱᱚᱣᱟ ᱠᱚ ᱠᱤᱪᱨᱤᱡ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱱᱚᱣᱟ ᱫᱚ ᱮᱠᱮᱱ ᱞᱟᱹᱴᱩᱢ ᱠᱤᱪᱨᱤᱡ ᱠᱟᱱᱟ, ᱦᱮᱸ᱾ ᱱᱚᱣᱟ ᱠᱚ ᱠᱤᱪᱨᱤᱡ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱱᱚᱣᱟ ᱫᱚ ᱮᱠᱮᱱ ᱤᱧ ᱞᱟᱹᱴᱩᱢ ᱠᱟᱜ ᱠᱟᱱᱟ, ᱢᱚᱡᱽ ᱜᱮ ᱞᱟᱹᱴᱩᱢ ᱠᱟᱜ ᱠᱟᱹᱱᱟᱹᱧ᱾ ᱟᱨ ᱵᱟᱹᱵᱩ ᱟᱨ ᱱᱩᱠᱤᱱ ᱵᱟᱱᱟᱨ ᱜᱤᱫᱽᱨᱟᱹ ᱠᱟᱛᱮ ᱢᱤᱫ ᱨᱮᱜᱮ ᱛᱟᱹᱠᱤᱱ ᱵᱟᱫᱢᱟᱥᱤ ᱠᱮᱫᱟ ᱟᱨ ᱠᱤᱱ ᱠᱷᱮᱞᱟ ᱠᱮᱫᱟ᱾ ᱟᱨ ᱱᱚᱣᱟ ᱠᱤᱪᱨᱤᱡ ᱠᱚ ᱚᱠᱟ ᱨᱮ ᱥᱟᱦᱟ ᱫᱟᱲᱮᱭᱟᱜ ᱠᱟᱱᱟ᱾ ᱟᱨ ᱱᱚᱣᱟ ᱫᱚ ᱮᱠᱮᱱ ᱰᱮᱞᱤ ᱤᱭᱩᱡᱽ ᱵᱟᱞᱟ ᱠᱟᱱᱟ, ᱚᱨ ᱛᱩᱫ ᱚᱨ ᱟᱫᱮᱨ, ᱚᱨ ᱛᱩᱫ ᱚᱨ ᱟᱫᱮᱨ ᱛᱮ ᱚᱱᱮ ᱚᱱᱠᱟ ᱧᱮᱞᱚᱜ ᱠᱟᱱᱟ᱾ ᱟᱨ ᱵᱤᱴᱤ ᱫᱚᱭ ᱨᱟᱜ ᱫᱟ, ᱪᱚᱞᱚ ᱥᱚᱭᱮᱜᱤ ᱯᱟᱥᱮᱡ᱾ ᱟᱫᱚ ᱜᱟᱛᱮ ᱠᱚ, ᱱᱤᱛᱚᱜ ᱯᱟᱥᱮᱡ ᱵᱤᱴᱤ ᱡᱟᱹᱯᱤᱫ ᱚᱱᱟᱛᱮ ᱨᱟᱜ ᱮᱫ ᱠᱟᱱᱟ᱾ ᱟᱨ ᱡᱟᱹᱯᱤᱫ ᱠᱷᱟᱡ ᱤᱧ ᱦᱚᱸ ᱤᱱᱟᱹ ᱠᱷᱟᱡ ᱤᱧ ᱰᱟᱹᱵᱽᱨᱟᱹᱜᱼᱟ ᱟᱨ ᱠᱤᱪᱨᱤᱡ ᱠᱚ ᱪᱷᱟᱹᱛ ᱤᱧ ᱤᱫᱤ ᱦᱚᱴᱚ ᱠᱟᱜᱼᱟ᱾ 12 ᱵᱟᱡᱮ ᱱᱟᱛᱮ ᱨᱮ ᱨᱚᱦᱚᱲᱚᱜᱼᱟ, ᱚᱱᱮ ᱚᱱᱠᱟ ᱠᱤᱪᱨᱤᱡ ᱵᱟᱝ ᱨᱚᱦᱚᱲᱚᱜ ᱠᱟᱱᱟ᱾ ᱛᱚᱵᱮ ᱴᱷᱤᱠ ᱜᱮᱭᱟ, ᱵᱤᱴᱤ ᱨᱟᱜ ᱫᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱣᱟ ᱫᱟᱠᱟ ᱱᱚᱰᱮ ᱫᱚᱧ ᱦᱤᱨᱤᱡ ᱠᱮᱫᱟ᱾ ᱟᱹᱬᱤᱡ ᱮᱫ ᱠᱟᱱ ᱛᱟᱦᱮᱱᱟᱹᱧ ᱱᱚᱜᱼᱚᱭ ᱱᱚᱣᱟ ᱪᱚᱴ ᱠᱷᱚᱡ ᱢᱤᱫ ᱛᱤ ᱛᱮ, ᱟᱨ ᱢᱤᱫ ᱛᱤ ᱛᱮ ᱜᱤᱫᱽᱨᱟᱹᱧ ᱦᱮᱣ ᱠᱟᱫᱮᱭᱟ᱾ ᱟᱨ ᱱᱚᱜᱼᱚᱭ ᱱᱚᱰᱮ ᱚᱱᱟ ᱫᱟᱠᱟ ᱫᱚ ᱱᱚᱜᱼᱚᱭ ᱫᱩᱦᱟᱹᱜ ᱠᱟᱱᱟ ᱱᱤᱛᱚᱜ ᱜᱮ᱾ ᱟᱨ ᱱᱚᱜᱼᱚᱭ ᱩᱛᱩᱧ ᱪᱚᱸᱫᱟ ᱟᱠᱟᱫᱼᱟ ᱜᱟᱛᱮ ᱠᱚ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱟᱠᱟ ᱱᱚᱰᱮᱧ ᱟᱹᱬᱤᱡ ᱮᱫ ᱠᱟᱱ ᱛᱟᱦᱮᱱᱟ ᱢᱤᱫ ᱛᱤ ᱛᱮ ᱜᱤᱫᱽᱨᱟᱹ ᱦᱮᱣ ᱠᱟᱛᱮ, ᱟᱨ ᱱᱚᱜᱼᱚᱭ ᱱᱚᱰᱮ ᱫᱚ ᱦᱤᱨᱤᱡ ᱦᱚᱪᱚ ᱠᱮᱫᱟᱹᱧ᱾ ᱚᱦᱚᱜ ᱠᱟᱱᱟ, ᱵᱟᱭ ᱛᱷᱤᱨᱚᱜ ᱠᱟᱱᱟ ᱵᱚᱞᱮ᱾ ᱟᱫᱚ ᱱᱚᱜᱼᱚᱭ ᱱᱚᱝᱠᱟ ᱜᱤᱧ ᱱᱩᱭ ᱦᱮᱣ ᱠᱟᱛᱮ ᱤᱧ ᱫᱟᱠᱟ ᱩᱛᱩᱭᱟ᱾ ᱱᱩᱭ ᱦᱮᱣ ᱠᱟᱛᱮ ᱤᱧ ᱫᱟᱠᱟ ᱩᱛᱩᱭᱟ ᱜᱟᱛᱮ ᱠᱚ᱾ ᱟᱨ ᱮᱱᱟᱱ ᱫᱚᱭ ᱨᱟᱜ ᱮᱫ ᱠᱟᱱ ᱛᱟᱦᱮᱱᱟ, ᱤᱧ ᱢᱮᱱᱫᱟ ᱡᱟᱹᱯᱤᱫᱟᱭ ᱦᱟᱸᱜ, ᱡᱟᱹᱱᱤᱡ ᱵᱟᱭ ᱡᱟᱹᱯᱤᱫ ᱞᱮᱫᱟ᱾ ᱠᱤᱪᱨᱤᱡ ᱠᱚ ᱛᱟᱥᱮ ᱪᱷᱟᱹᱛᱤᱧ ᱪᱟᱞᱟᱣᱱᱟ, ᱪᱷᱟᱹᱛ ᱠᱷᱚᱡ ᱨᱩᱣᱟᱹᱲ ᱦᱮᱡ ᱮᱱᱟ, ᱱᱩᱭ ᱫᱚ ᱨᱟᱜ ᱞᱟᱸᱜᱟᱣ ᱟᱠᱟᱱ ᱛᱟᱦᱮᱱᱟ᱾ ᱟᱨ ᱟᱫᱷᱟ ᱠᱤᱪᱨᱤᱡ ᱤᱧ ᱛᱟᱥᱮ ᱠᱮᱫᱟ, ᱪᱷᱟᱹᱛ ᱨᱮ ᱠᱟᱡᱟᱠ ᱨᱟᱜ ᱟᱸᱡᱚᱢ ᱪᱟᱞᱟᱜ ᱠᱟᱱᱟ᱾ ᱛᱚᱧ ᱯᱷᱮᱰ ᱮᱱᱟ ᱟᱨ ᱯᱷᱮᱰ ᱠᱟᱛᱮ ᱟᱹᱨᱩᱵ ᱥᱟᱯᱷᱟ ᱠᱮᱫᱮᱭᱟ᱾ ᱤᱧ ᱫᱚ ᱡᱟᱹᱯᱤᱫᱟᱭ ᱦᱟᱸᱜ, ᱵᱟᱭ ᱡᱟᱹᱯᱤᱫ ᱮᱫ ᱠᱟᱱᱟ, ᱛᱚ ᱱᱚᱜᱼᱚᱭ ᱫᱟᱠᱟ ᱩᱛᱩᱧ ᱫᱷᱩᱨᱟᱹᱣ ᱮᱱᱟ᱾ ᱟᱨ ᱥᱚᱵᱽᱡᱤ ᱠᱚᱧ ᱜᱮᱫ ᱠᱮᱫᱟ, ᱢᱤᱫ ᱜᱷᱟᱹᱲᱤ ᱜᱟᱛᱮᱭᱮᱱᱟ᱾ ᱥᱚᱵᱽᱡᱤ ᱠᱤᱫᱟᱹᱧ, ᱪᱷᱟᱱᱠᱟᱣ ᱠᱤᱫᱟᱹᱧ, ᱮᱱᱛᱮᱫ ᱜᱮᱫ ᱠᱤᱫᱟᱹᱧ, ᱥᱚᱵᱽᱡᱤ ᱪᱷᱟᱱᱠᱟᱣ ᱠᱤᱫᱟᱹᱧ᱾ ᱟᱨᱤᱧ ᱟᱹᱬᱤᱡ ᱞᱟᱹᱜᱤᱫ ᱫᱚ ᱱᱟᱦᱟᱜ ᱠᱟᱡᱟᱠ ᱮ ᱨᱟᱜ ᱮᱫᱟ, ᱵᱟᱭ ᱫᱚᱦᱚᱜ ᱠᱟᱱᱟ᱾ ᱵᱟᱭ ᱫᱚᱦᱚᱜ ᱠᱟᱱ ᱠᱷᱟᱡ ᱫᱚ ᱪᱮᱫ ᱤᱧ ᱢᱮᱱᱟ, ᱢᱤᱫ ᱛᱮᱜᱮᱧ ᱟᱹᱬᱤᱡ ᱠᱮᱫᱟ᱾ ᱢᱤᱫ ᱛᱮᱜᱮᱧ ᱟᱹᱬᱤᱡ ᱠᱮᱫᱟ, ᱚᱱᱟ ᱱᱚᱛᱤᱡᱟ ᱦᱩᱭᱱᱟ, ᱦᱟᱱᱮ ᱫᱟᱠᱟ ᱟᱭᱢᱟ ᱦᱤᱨᱤᱡ ᱮᱱᱟ᱾ ᱛᱮ ᱢᱮᱱᱟᱠᱚ, ᱫᱟᱠᱟ ᱫᱚ ᱟᱹᱱ ᱫᱚ ᱵᱟᱠᱚ ᱱᱟᱨᱵᱟ ᱠᱷᱟᱨᱵᱟᱭᱟ, ᱵᱟᱠᱚ ᱵᱟᱹᱲᱤᱡ ᱦᱚᱪᱚᱭᱟ᱾ ᱟᱫᱚ ᱪᱮᱫ ᱮᱢ ᱢᱮᱱᱟ, ᱱᱚᱜᱼᱚᱭ ᱱᱚᱝᱠᱟ ᱠᱚᱥᱴᱚ ᱠᱟᱛᱮ ᱤᱧ ᱛᱟᱦᱮᱱᱚᱜ ᱠᱟᱱᱟ, ᱢᱮᱱᱠᱷᱟᱱ ᱤᱧᱟᱹᱜ ᱠᱚᱥᱴᱚ ᱫᱚ ᱚᱠᱚᱭ ᱦᱚᱸ ᱵᱟᱠᱚ ᱧᱮᱞ ᱧᱟᱢ ᱮᱫᱟ᱾ ᱚᱠᱚᱭ ᱧᱮᱞ ᱧᱟᱢ ᱛᱟᱢᱟ? ᱚᱠᱚᱭ ᱦᱚᱸ ᱵᱟᱠᱚ ᱧᱮᱞ ᱧᱟᱢ ᱮᱫᱟ᱾ ᱟᱨ ᱮᱠᱫᱚᱢ ᱚᱠᱟ ᱥᱮᱫ ᱠᱷᱚᱡ ᱜᱮ ᱵᱚᱞᱮ ᱤᱭᱟᱹ ᱜᱮ ᱵᱟᱹᱧ ᱧᱟᱢ ᱮᱫᱟ ᱤᱧ ᱫᱚ᱾ ᱪᱮᱫ ᱮᱢ ᱨᱚᱲᱟ? ᱚᱠᱟᱴᱟᱜ ᱪᱮᱫ ᱤᱧ ᱨᱚᱲᱟ? ᱤᱧᱟᱹᱜ ᱞᱟᱭᱤᱯᱷ, ᱤᱧᱟᱹᱜ ᱡᱤᱱᱫᱟᱜᱤ ᱤᱧ ᱛᱮᱧ ᱟᱹᱭᱠᱟᱹᱣᱱᱟ᱾ ᱚᱱᱮ ᱚᱱᱠᱟ᱾ ᱟᱨ ᱡᱟᱦᱟᱱᱟᱜ ᱱᱟᱦᱟᱜ ᱮᱢ ᱞᱟᱹᱭᱟ, ᱚᱠᱚᱭ ᱴᱷᱮᱱ ᱮᱢ ᱞᱟᱹᱭᱟ? ᱤᱧᱟᱹᱜ ᱫᱩᱠ ᱛᱟᱠᱞᱤᱯ ᱤᱧ ᱞᱟᱹᱭ ᱞᱟᱹᱜᱤᱫ ᱚᱠᱚᱭ ᱜᱮ ᱵᱟᱹᱱᱩᱜ ᱠᱚᱛᱤᱧᱟ᱾ ᱩᱞᱴᱟᱹᱣ ᱛᱮ ᱟᱢ ᱜᱮ ᱢᱮᱛᱟᱢᱟ ᱱᱟᱦᱟᱜ ᱪᱮᱫ ᱪᱚ ᱵᱚᱞᱮ ᱦᱟᱸᱜ ᱚᱱᱠᱟᱱ ᱠᱟᱛᱷᱟᱭ ᱢᱮᱛᱟᱢᱟ ᱵᱚᱞᱮ, ᱚᱠᱟ ᱫᱚ ᱵᱟᱢ ᱥᱚᱪᱟᱣ ᱫᱟᱲᱮᱭᱟᱜᱼᱟ, ᱦᱩᱫᱤᱥ ᱦᱚᱸ ᱵᱟᱢ ᱦᱩᱫᱤᱥ ᱫᱟᱲᱮᱭᱟᱜᱼᱟ᱾ ᱪᱚᱞᱚ, ᱟᱨ ᱰᱟᱹᱵᱽᱨᱟᱹ ᱦᱚᱸ ᱵᱟᱹᱧ ᱰᱟᱹᱵᱽᱨᱟᱹ ᱠᱟᱱᱟ ᱜᱟᱛᱮ ᱠᱚ᱾ ᱛᱤᱱᱟᱹᱜ ᱥᱚᱢᱚᱭ ᱦᱩᱭᱱᱟ? 1:30 ᱵᱟᱡᱮ ᱦᱩᱭᱱᱟ᱾ 1:30 ᱵᱟᱡᱮ ᱦᱩᱭᱱᱟ, ᱵᱟᱹᱧ ᱰᱟᱹᱵᱽᱨᱟᱹ ᱠᱟᱱᱟ᱾ ᱟᱨ ᱫᱟᱠᱟ ᱦᱚᱸ ᱟᱹᱣᱨᱤ ᱞᱮ ᱡᱚᱢᱟ, ᱛᱤᱨᱮ ᱪᱚ ᱱᱟᱦᱟᱜ ᱫᱟᱠᱟ ᱞᱮ ᱡᱚᱢᱟ᱾ ᱚᱱᱮ ᱚᱱᱠᱟ᱾ ᱟᱨ ᱱᱚᱰᱮ ᱦᱚᱸ ᱪᱮᱫ ᱚᱠᱚᱭ ᱜᱚᱲᱚ ᱟᱢᱟ? ᱪᱮᱫ ᱜᱤᱫᱽᱨᱟᱹᱭ ᱨᱟᱜ ᱮᱫ ᱠᱟᱱ ᱛᱟᱦᱮᱱᱟ, ᱨᱟᱜ ᱦᱟᱛᱟᱲ ᱦᱚᱪᱚ ᱜᱮ, ᱢᱤᱫ ᱨᱟᱜ ᱟᱸᱡᱚᱢ ᱛᱟᱱᱟᱜ, ᱨᱟᱜ ᱟᱸᱡᱚᱢ ᱠᱟᱛᱮ ᱦᱚᱸ ᱚᱠᱚᱭᱴᱟᱜ ᱦᱚᱸ ᱵᱚᱞᱮ ᱵᱟᱠᱚ ᱢᱮᱱᱟ ᱠᱤ ᱪᱚᱞᱚ ᱢᱤᱫ ᱜᱷᱟᱹᱲᱤ ᱵᱚᱱ ᱤᱭᱟᱹ ᱥᱟᱵ ᱞᱟᱜᱟᱣᱮᱭᱟ, ᱚᱠᱚᱭ ᱜᱮ ᱵᱟᱝ, ᱪᱮᱫ ᱦᱚᱸ ᱵᱟᱝ᱾ ᱟᱨ ᱪᱮᱫ ᱮᱢ ᱢᱮᱱᱟ, ᱚᱠᱟ ᱥᱟᱵ ᱪᱮᱫ ᱮᱢ ᱢᱮᱱᱟ, ᱪᱮᱫ ᱜᱮ ᱵᱟᱝ᱾ ᱤᱧ ᱫᱚ ᱨᱚᱲ ᱨᱮᱭᱟᱜ ᱤᱭᱟᱹ ᱜᱮ ᱵᱟᱹᱧ ᱟᱹᱭᱠᱟᱹᱣ ᱫᱟ᱾ ᱚᱠᱚᱭᱮᱢ ᱫᱳᱥᱮᱭᱟ? ᱚᱠᱚᱭ ᱦᱚᱸ ᱵᱟᱹᱧ ᱫᱳᱥᱮᱫ ᱠᱚᱣᱟ ᱵᱚᱞᱮ, ᱟᱫᱚ ᱤᱧ ᱡᱷᱤᱞ, ᱤᱧᱟᱹᱜ ᱤᱧ ᱢᱮᱱᱫᱟ ᱵᱚᱞᱮ, ᱤᱧᱟᱹᱜ ᱤᱧ ᱢᱮᱱᱫᱟ, ᱤᱧᱟᱹᱜ ᱚᱠᱚᱭ ᱦᱚᱸ ᱵᱟᱹᱧ ᱢᱮᱱᱮᱫ ᱠᱚᱣᱟ, ᱚᱠᱚᱭ ᱜᱚᱲᱚ ᱟᱢᱟ? ᱚᱠᱚᱭ ᱦᱚᱸ ᱵᱟᱹᱱᱩᱜ ᱠᱚᱣᱟ᱾ ᱚᱠᱚᱭ ᱜᱚᱲᱚ ᱟᱢᱟ? ᱟᱫᱚ ᱚᱱᱟ ᱛᱟᱠᱞᱤᱯ, ᱚᱱᱮ ᱚᱱᱟ ᱠᱚᱥᱴᱚ᱾ ᱟᱨ ᱠᱷᱟᱨᱪᱟ ᱡᱚᱠᱷᱟᱡ ᱫᱚ ᱟᱹᱰᱤ ᱢᱤᱫ ᱨᱮ ᱢᱮᱱᱟᱜ ᱞᱮᱭᱟ ᱟᱭᱢᱟ ᱦᱚᱲ᱾ ᱟᱫᱚ ᱱᱚᱣᱟ ᱫᱚ ᱪᱮᱫ ᱞᱮᱠᱟᱧ ᱦᱟᱹᱨᱟ? ᱦᱟᱹᱨ ᱦᱚᱸ ᱵᱟᱝ ᱡᱩᱛᱩᱜᱼᱟ᱾ ᱚᱸᱰᱮ ᱫᱚ ᱮᱱᱛᱮᱫ ᱡᱩᱴᱷᱟ ᱜᱮᱭᱟ, ᱮᱱᱛᱮᱫ ᱪᱮᱫ ᱞᱮᱠᱟᱢ ᱦᱟᱹᱨᱟ? ᱚᱱᱟ ᱫᱚ ᱵᱮᱨᱵᱟᱫ ᱮᱱᱟ᱾ ᱢᱤᱫ ᱵᱟᱠᱚ ᱢᱮᱱᱟ ᱟᱫᱷᱟ ᱡᱤᱣᱤ ᱛᱮ ᱢᱤᱫ ᱠᱚᱱᱟ ᱫᱚ ᱵᱤ ᱠᱚᱜᱼᱟ᱾ ᱚᱱᱮ ᱚᱱᱠᱟ ᱵᱮᱨᱵᱟᱫ ᱮᱱ ᱛᱤᱧᱟᱹ᱾ ᱩᱛᱩ ᱦᱚᱸ ᱤᱥᱤᱱ ᱮᱱᱟ᱾ ᱤᱧ ᱯᱷᱮᱰᱟ᱾ ᱤᱧ ᱯᱷᱮᱰ ᱠᱟᱜᱼᱟ᱾ ᱢᱤᱫ ᱛᱤ ᱛᱮᱜᱮ ᱤᱭᱟᱹᱭᱮᱫ ᱠᱟᱱᱟ᱾ ᱟᱨ ᱪᱮᱫ ᱠᱚ ᱢᱮᱱᱟ, ᱪᱮᱫ ᱤᱧ ᱪᱮᱠᱟᱭᱟ ᱞᱟᱭᱤᱯᱷ ᱨᱮ? ᱯᱟᱲᱦᱟᱣ ᱦᱚᱸ ᱚᱱᱠᱟ ᱜᱮ ᱵᱟᱹᱧ ᱯᱟᱲᱦᱟᱣ ᱫᱟᱲᱮᱭᱟᱜ ᱛᱮ ᱵᱞᱚᱜ ᱠᱚ ᱵᱮᱱᱟᱣ ᱵᱟᱲᱟᱧ ᱢᱮᱱᱮᱫ ᱠᱟᱱᱟ᱾ ᱟᱨ ᱵᱞᱚᱜᱥ ᱵᱷᱤᱰᱤᱭᱳ ᱦᱚᱸ ᱵᱟᱯᱮ ᱠᱩᱥᱤᱭᱟᱛᱤᱧ ᱠᱟᱱᱟ, ᱵᱟᱠᱚ ᱠᱩᱥᱤᱭᱟᱛᱤᱧ ᱠᱟᱱᱟ, ᱵᱟᱹᱧ ᱵᱟᱲᱟᱭ ᱠᱟᱱᱟ ᱵᱟᱝ ᱫᱚ ᱨᱚᱲ ᱠᱚ᱾ ᱛᱚ ᱜᱟᱛᱮ ᱠᱚ, ᱵᱤᱴᱤᱧ ᱦᱮᱸ ᱡᱟᱹᱯᱤᱫ ᱠᱮᱫᱮᱭᱟ, ᱡᱟᱹᱯᱤᱫ ᱠᱮᱫᱟᱭ᱾ ᱟᱨ ᱦᱟᱱᱮ ᱜᱷᱟᱹᱲᱤᱡ ᱥᱚᱢᱚᱭ ᱧᱮᱞ ᱯᱮ, 2 ᱵᱟᱡᱮᱭᱮᱱᱟ᱾ ᱟᱨ ᱱᱤᱛᱚᱜ ᱤᱧ ᱰᱟᱹᱵᱽᱨᱟᱹᱜᱼᱟ, ᱤᱥᱠᱮ ᱵᱟᱫ ᱫᱟᱠᱟᱧ ᱡᱚᱢᱟ᱾ ᱥᱚᱢᱚᱭ ᱦᱳᱭ ᱧᱮᱞ ᱯᱮ, ᱫᱤᱱ ᱨᱮ 2 ᱵᱟᱡᱮ ᱦᱩᱭᱱᱟ ᱜᱟᱛᱮ ᱠᱚ᱾ ᱟᱨ ᱤᱧ ᱚᱸᱰᱮ ᱧᱤᱫᱟᱹ ᱚᱱᱠᱟ ᱵᱟᱲᱟᱭ ᱠᱟᱱᱟᱭ ᱱᱩᱭ᱾ ᱟᱨ ᱱᱤᱛᱚᱜ ᱤᱧ ᱰᱟᱹᱵᱽᱨᱟᱹᱜᱼᱟ ᱜᱟᱛᱮ ᱠᱚ, 2 ᱵᱟᱡᱮᱭᱮᱱᱟ᱾ ᱰᱟᱹᱵᱽᱨᱟᱹᱜ ᱟᱹᱧ, ᱤᱥᱠᱮ ᱵᱟᱫ ᱫᱟᱠᱟᱧ ᱡᱚᱢᱟ᱾ ᱟᱨ ᱚᱱᱟ ᱟᱴᱮᱫ ᱵᱟᱹᱵᱩ ᱫᱚᱧ ᱥᱩᱥᱩᱭᱟᱭ ᱟᱴᱮᱫ ᱨᱮ, ᱦᱟᱹᱜᱤᱡ ᱵᱟᱹᱧ ᱦᱚᱨᱚᱜ ᱟᱭᱟ ᱚᱠᱟ ᱫᱚ᱾ ᱟᱫᱚ ᱚᱱᱟ ᱟᱴᱮᱫ ᱠᱚᱧ, ᱜᱟᱫᱽᱞᱟ ᱠᱚᱧ ᱯᱚᱦᱚᱭ ᱞᱟᱦᱟ ᱠᱟᱜ ᱞᱮᱜᱮ᱾ ᱟᱨ ᱥᱤᱛᱩᱝ ᱫᱚ ᱱᱤᱛᱚᱜ ᱫᱚ ᱪᱟᱵᱟᱭᱮᱱᱟ, ᱵᱟᱝ ᱨᱚᱲᱟᱜ ᱛᱤᱧ ᱫᱚ ᱠᱤᱪᱨᱤᱡ ᱫᱚ ᱪᱮᱫ ᱦᱚᱸ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱰᱟᱹᱵᱽᱨᱟᱹ ᱞᱮᱜᱮ, ᱤᱥᱠᱮ ᱵᱟᱫ ᱵᱚᱱ ᱧᱟᱯᱟᱢᱟ᱾ ᱛᱚ ᱜᱟᱛᱮ ᱠᱚ, ᱰᱟᱹᱵᱽᱨᱟᱹᱭᱮᱱᱟᱹᱧ ᱟᱨ ᱰᱟᱹᱵᱽᱨᱟᱹ ᱠᱟᱛᱮ ᱤᱧ ᱠᱤᱪᱨᱤᱡ ᱫᱚ ᱵᱟᱹᱧ ᱥᱚᱵᱚᱫ ᱞᱮᱫᱟ, ᱥᱚᱨᱚᱯ ᱠᱟᱫᱟᱹᱧ᱾ ᱟᱨ ᱤᱧ ᱰᱟᱹᱵᱽᱨᱟᱹᱜ ᱠᱟᱱ ᱛᱟᱦᱮᱱᱟ, ᱰᱟᱹᱵᱽᱨᱟᱹ ᱥᱚᱢᱚᱭ ᱤᱧ ᱰᱟᱹᱵᱽᱨᱟᱹ ᱩᱰᱩᱠ ᱮᱱᱟ, ᱠᱤᱪᱨᱤᱡ ᱥᱩᱱᱩᱢ ᱠᱚᱧ ᱚᱡᱚᱜ ᱮᱫ ᱠᱟᱱ ᱛᱟᱦᱮᱱᱟ, ᱩᱱ ᱥᱚᱢᱚᱭ ᱵᱤᱴᱤ ᱫᱚᱭ ᱵᱮᱨᱮᱫ ᱮᱱᱟ ᱜᱟᱛᱮ ᱠᱚ᱾ ᱟᱨ ᱤᱱᱟᱹ ᱠᱟᱛᱮ ᱤᱧ ᱦᱟᱹᱢᱵᱩᱜ ᱦᱟᱹᱢᱵᱩᱜ ᱠᱟᱫᱮᱭᱟ᱾ ᱦᱟᱹᱢᱵᱩᱜ ᱦᱟᱹᱢᱵᱩᱜ ᱠᱟᱫᱮᱭᱟᱹᱧ, ᱵᱟᱭ ᱡᱟᱹᱯᱤᱫ ᱫᱟ, ᱵᱟᱭ ᱡᱟᱹᱯᱤᱫ ᱫᱟ, ᱩᱱᱤ ᱨᱟᱜ ᱮᱫ ᱠᱟᱱᱟ᱾ ᱢᱟ ᱧᱮᱞᱮ ᱯᱮ, ᱱᱚᱜᱼᱚᱭ ᱨᱟᱜ ᱫᱟᱭ ᱜᱟᱛᱮ ᱠᱚ, ᱟᱨ ᱫᱟᱠᱟ ᱦᱚᱸ ᱟᱹᱣᱨᱤᱧ ᱡᱚᱢᱟ᱾ 3 ᱵᱟᱡᱮᱭᱮᱱᱟ, ᱯᱟᱠᱠᱟ 3 ᱵᱟᱡᱮᱭᱮᱱᱟ ᱦᱟᱸᱜ, ᱚᱸᱰᱮ ᱫᱟᱠᱟ ᱦᱚᱸ ᱵᱟᱹᱧ ᱡᱚᱢ ᱠᱟᱜᱼᱟ᱾ ᱟᱫᱚ ᱪᱮᱫ ᱛᱤᱨᱮᱧ ᱡᱚᱢᱟ ᱫᱟᱠᱟ ᱢᱟ? ᱟᱪᱪᱷᱟ, ᱫᱚ ᱠᱟᱨᱚᱱ ᱨᱩᱣᱟᱹ ᱵᱟᱝ ᱧᱟᱢ ᱢᱮᱭᱟ? ᱥᱚᱢᱚᱭ ᱨᱮᱦᱚᱸ ᱵᱟᱢ ᱡᱚᱢᱟ, ᱱᱟᱥᱛᱟ ᱦᱚᱸ ᱴᱷᱤᱠ ᱛᱮ ᱵᱟᱢ ᱱᱟᱥᱛᱟᱜᱼᱟ, ᱪᱮᱫ ᱦᱚᱸ ᱵᱟᱝ᱾ ᱟᱹᱰᱤ ᱠᱚᱥᱴᱚ, ᱟᱹᱰᱤ ᱢᱩᱥᱠᱤᱞ ᱜᱮᱭᱟ ᱞᱟᱭᱤᱯᱷ, ᱡᱤᱱᱫᱟᱜᱤ, ᱪᱮᱫ ᱮᱢ ᱢᱮᱱᱟ? ᱟᱭ ᱜᱚ, ᱫᱟᱠᱟ ᱱᱟᱦᱟᱜ ᱤᱧ ᱡᱚᱢᱟ᱾ ᱛᱤᱨᱮ ᱪᱚᱧ ᱡᱚᱢ, ᱩᱱᱤ ᱵᱟᱭ ᱛᱷᱤᱨᱚᱜ ᱠᱟᱱᱟ, ᱮᱠᱫᱚᱢ ᱵᱟᱭ ᱛᱷᱤᱨᱚᱜ ᱠᱟᱱᱟ ᱱᱩᱭ ᱜᱤᱫᱽᱨᱟᱹ᱾ ᱢᱟ ᱧᱮᱞᱮ ᱯᱮ, ᱢᱟ᱾ ᱜᱟᱛᱮ ᱦᱚᱸ ᱛᱮ ᱵᱟᱭ ᱜᱟᱛᱮᱜ ᱠᱟᱱᱟ, ᱛᱤᱱ ᱥᱚᱢᱚᱭ ᱪᱚᱭ ᱜᱟᱛᱮᱜ, ᱢᱩᱰ ᱨᱮ ᱰᱤᱯᱮᱱᱰᱚᱜ᱾ ᱢᱩᱞᱤ? ᱦᱮᱸ᱾